ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱛᱮᱦᱮᱧ ᱫᱤᱱ ᱵᱷᱳᱨ ᱪᱮᱫ ᱠᱚᱵᱚᱱ ᱪᱤᱠᱟᱹ ᱞᱮᱜᱮ ᱱᱟᱦᱟᱜ, ᱵᱟᱥ ᱤᱱᱟᱹ ᱠᱚᱜᱮ ᱱᱟᱦᱟᱜ ᱵᱚᱱ ᱧᱮᱞᱟ ᱱᱟᱦᱟᱜ᱾ ᱟᱨ ᱩᱭᱦᱟᱹᱨ ᱦᱩᱭᱩᱜ ᱠᱟᱱᱟ ᱛᱮᱦᱮᱧᱟᱜ ᱱᱚᱣᱟ ᱵᱞᱚᱜ ᱫᱚ ᱟᱹᱰᱤ ᱜᱮ ᱤᱱᱴᱟᱨᱮᱥᱴᱤᱝ ᱟᱨ ᱱᱟᱥᱮᱱᱟᱜ ᱢᱟᱡᱮᱫᱟᱨ ᱫᱷᱟᱨᱟ ᱱᱟᱦᱟᱜ ᱵᱮᱱᱟᱣ ᱨᱮᱱᱟᱜ ᱠᱳᱥᱤᱥ ᱦᱩᱭᱩᱜ ᱠᱟᱱᱟ᱾ ᱟᱨ ᱛᱮᱦᱮᱧ ᱫᱚ ᱱᱚᱰᱮ ᱠᱷᱚᱱ ᱜᱮ ᱵᱞᱚᱜ ᱱᱟᱦᱟᱜ ᱥᱴᱟᱨᱴ ᱦᱩᱭᱩᱜ ᱠᱟᱱᱟ, ᱵᱷᱤᱰᱤᱭᱳ ᱥᱴᱟᱨᱴ ᱦᱩᱭᱩᱜ ᱠᱟᱱᱟ᱾ ᱴᱷᱤᱠ ᱜᱮᱭᱟ, ᱫᱤᱱ ᱵᱷᱳᱨ ᱪᱮᱫ ᱠᱚᱵᱚᱱ ᱪᱤᱠᱟᱹᱭᱟ ᱧᱮᱞ ᱱᱟᱦᱟᱜ ᱵᱚᱱ᱾ ᱱᱤᱛᱚᱜ ᱫᱚ ᱦᱟᱯᱮ ᱪᱟᱱᱟ ᱞᱤᱧ ᱡᱚᱡᱚᱢ ᱠᱟᱱᱟ᱾ ᱪᱟᱱᱟ᱾ ᱪᱟᱱᱟ, ᱞᱚᱦᱚᱫ ᱪᱟᱱᱟ ᱱᱤᱛᱚᱜ ᱫᱚᱞᱤᱧ ᱡᱚᱡᱚᱢ ᱠᱟᱱᱟ᱾ ᱟᱨ ᱤᱱᱟᱹ ᱯᱚᱨᱮ ᱪᱮᱫ ᱱᱟᱦᱟᱜ ᱵᱚᱱ ᱪᱤᱠᱟᱹᱭᱟ, ᱪᱮᱫ ᱠᱚ ᱱᱟᱦᱟᱜ ᱞᱤᱧ ᱪᱤᱠᱟᱹ ᱞᱮᱜᱮ ᱱᱟ, ᱵᱟᱥ ᱟᱯᱮ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱧᱮᱞᱟᱵᱚᱱ ᱱᱟᱦᱟᱜ ᱢᱟᱲᱟᱝ ᱥᱮᱫ ᱡᱚᱛᱚ ᱦᱚᱲ ᱠᱚᱛᱮ ᱜᱮ᱾ ᱴᱷᱤᱠ ᱜᱮᱭᱟ, ᱢᱟ ᱛᱟᱦᱚᱞᱮ ᱢᱟ ᱵᱷᱤᱰᱤᱭᱳ ᱨᱮᱵᱚᱱ ᱛᱟᱦᱮᱱ ᱢᱟ᱾ ᱱᱩᱭ ᱫᱚ ᱟᱞᱮᱭᱤᱡ ᱥᱩᱠᱨᱤ ᱠᱟᱱᱟᱭ, ᱧᱮᱞᱮ ᱠᱟᱱᱟ ᱯᱮ᱾ ᱟᱨ ᱱᱩᱭ ᱥᱩᱠᱨᱤ ᱫᱚ ᱦᱚᱞᱟᱱᱚᱜ ᱚᱠᱚᱭ ᱛᱟᱠᱚᱣᱟᱜ ᱵᱟᱲᱜᱮ ᱪᱟᱞᱟᱣ ᱞᱮᱱᱟᱭ ᱥᱮ ᱚᱠᱟᱨᱮ ᱪᱮᱫ ᱮ ᱩᱴᱟᱹ ᱟᱠᱟᱫ ᱛᱟᱦᱮᱱᱟᱭ᱾ ᱱᱩᱭ ᱥᱩᱠᱨᱤ ᱫᱚ ᱡᱚᱠᱷᱚᱱ ᱤᱧ ᱚᱲᱟᱜ ᱤᱧ ᱦᱮᱡ ᱮᱱᱟ, ᱧᱮᱞᱮ ᱠᱟᱹᱱᱟᱹᱧ ᱠᱷᱮᱲᱫᱚᱜ ᱠᱷᱮᱲᱫᱚᱜ ᱛᱟᱲᱟᱢ ᱠᱟᱛᱮ ᱦᱤᱡᱩᱜ ᱠᱟᱱᱟᱭ᱾ ᱵᱟᱝ ᱫᱚ ᱚᱠᱚᱭ ᱪᱚᱠᱚ ᱠᱷᱟᱹᱢᱵᱽᱲᱟᱹ ᱠᱟᱫᱮᱭᱟ ᱠᱚ ᱥᱮᱠᱚ ᱫᱟᱹᱨᱩᱲ ᱠᱟᱫᱮᱭᱟ ᱠᱚ᱾ ᱢᱟᱲᱟᱝ ᱠᱟᱴᱟ ᱛᱟᱭ ᱫᱚ, ᱢᱟᱲᱟᱝ ᱡᱟᱸᱜᱟ ᱛᱟᱭ ᱫᱚ ᱠᱷᱮᱲᱫᱚᱜ ᱟᱠᱟᱱ ᱛᱟᱦᱮᱱᱟᱭ᱾ ᱟᱨ ᱚᱱᱠᱟ ᱢᱟ ᱱᱚᱰᱮ ᱵᱟᱲᱜᱮ ᱨᱮ, ᱟᱞᱮᱭᱟᱜ ᱵᱟᱲᱜᱮ ᱨᱮ ᱰᱷᱮᱠᱚᱡ ᱛᱟᱞᱮ ᱢᱮᱱᱟᱜᱼᱟ᱾ ᱟᱨ ᱱᱚᱛᱮ ᱨᱮᱜᱮ ᱢᱤᱫᱴᱟᱝ ᱰᱷᱚᱲᱟ ᱞᱮᱠᱟ ᱢᱮᱱᱟᱜᱼᱟ, ᱡᱟᱦᱟᱸ ᱨᱮ ᱫᱟᱜ ᱟᱹᱰᱤᱜᱟᱱ ᱡᱟᱢᱟ ᱡᱟᱣᱨᱟᱜ ᱠᱟᱱᱟ᱾ ᱱᱚᱣᱟ ᱟᱥᱯᱟᱥ ᱨᱮᱱ ᱡᱟᱦᱟᱸ ᱛᱤᱱᱟᱹᱜ ᱜᱮ ᱥᱩᱠᱨᱤ ᱠᱚ ᱢᱮᱱᱟᱜ ᱠᱚᱣᱟ, ᱡᱚᱛᱚ ᱱᱚᱰᱮ ᱜᱮᱠᱚ ᱵᱩᱨᱩᱢ ᱠᱚᱜᱼᱟ᱾ ᱡᱚᱛᱚ ᱱᱚᱰᱮ ᱜᱮᱠᱚ ᱵᱩᱨᱩᱢ ᱠᱚᱜᱼᱟ ᱠᱚ, ᱞᱚᱥᱚᱫᱚᱜᱼᱟ ᱠᱚ, ᱢᱮᱱᱠᱷᱟᱱ ᱟᱞᱮ ᱫᱚ ᱵᱟᱞᱮ ᱫᱟᱹᱨᱩᱲ ᱵᱟᱲᱟ ᱠᱚᱣᱟ᱾ ᱢᱮᱱᱠᱷᱟᱱ ᱟᱞᱮᱭᱤᱡ ᱥᱩᱠᱨᱤ ᱚᱠᱟᱨᱮ ᱪᱟᱞᱟᱣ ᱞᱮᱱᱟ, ᱚᱠᱟ ᱨᱮᱫᱚ ᱵᱟᱭ ᱪᱟᱞᱟᱣ ᱞᱮᱱᱟ, ᱫᱟᱹᱨᱩᱲ ᱠᱟᱫᱮ ᱛᱟᱦᱮᱱᱟᱠᱚ ᱟᱨ ᱠᱟᱴᱟ ᱠᱷᱮᱲᱫᱚᱜ ᱠᱷᱮᱲᱫᱚᱜ ᱮ ᱛᱟᱲᱟᱢᱮᱫ ᱛᱟᱦᱮᱱᱟ᱾ ᱟᱫᱚ ᱟᱞᱮ ᱦᱚᱸ ᱱᱟᱦᱟᱜ ᱞᱮ ᱩᱭᱦᱟᱹᱨᱮᱜᱼᱟ ᱞᱮ, ᱱᱚᱣᱟ ᱵᱟᱲᱜᱮ ᱡᱟᱦᱟᱸ ᱛᱤᱱᱟᱹᱜ ᱢᱮᱱᱟᱜᱼᱟ, ᱜᱚᱴᱟ ᱞᱮ ᱡᱷᱟᱹᱱᱴᱤ ᱮᱥᱮᱫ ᱞᱟᱹᱜᱤᱫ ᱱᱟᱦᱟᱜ, ᱢᱟᱫ ᱛᱮ ᱛᱟᱹᱱᱤᱡ ᱨᱮᱦᱚᱸ ᱱᱟᱦᱟᱜ᱾ ᱴᱷᱤᱠ ᱜᱮᱭᱟ᱾ ᱟᱢ ᱫᱚ ᱪᱮᱫ ᱮᱢ ᱪᱤᱠᱟᱹᱭᱮᱜᱼᱟ? ᱫᱟᱠᱟ ᱵᱟᱹᱴᱤ ᱢᱟ ᱦᱟᱱᱮ ᱦᱟᱱᱛᱮ ᱨᱮ ᱟᱨ ᱩᱛᱩ ᱦᱚᱸ ᱱᱟᱛᱮ ᱨᱮ, ᱟᱨᱦᱚᱸ ᱱᱚᱣᱟ ᱥᱮᱯᱮᱧ ᱟᱠᱟᱫ ᱟᱢ ᱪᱮᱫ ᱠᱚ? ᱥᱚᱲᱮ᱾ ᱥᱚᱲᱮ? ᱚ, ᱟᱨ ᱱᱚᱣᱟ ᱫᱟᱠᱟ ᱛᱟᱢ ᱫᱚ? ᱡᱚᱢᱟᱹᱧ ᱦᱟᱸᱜ᱾ ᱚ ᱦᱚᱸ᱾ ᱱᱩᱭ ᱫᱚ ᱤᱧ ᱟᱭᱳ ᱠᱟᱱᱟᱭ, ᱟᱨ ᱫᱟᱠᱟ ᱱᱟᱛᱮ ᱨᱮ ᱟᱹᱜᱩ ᱟᱠᱟᱫ ᱛᱟᱦᱮᱱᱟᱭ, ᱢᱟᱹᱰᱤ ᱫᱟᱠᱟ᱾ ᱟᱨ ᱱᱚᱣᱟ ᱦᱚᱸ ᱟᱨᱚ ᱩᱛᱩᱭ ᱟᱹᱜᱩ ᱟᱠᱟᱫ ᱛᱟᱦᱮᱱᱟ᱾ ᱟᱨ ᱱᱟᱦᱟᱜ ᱟᱨᱚ ᱥᱮᱯᱮᱧ ᱟᱠᱟᱫ ᱟᱭ ᱥᱚᱲᱮ ᱫᱟᱠᱟ᱾ ᱟᱫᱚ ᱛᱤᱱ ᱨᱮ ᱡᱚᱢ ᱞᱟᱹᱜᱤᱫ ᱱᱟᱦᱟᱜ ᱮ? ᱡᱚᱢ ᱦᱩᱭᱩᱜᱼᱟ, ᱟᱨ ᱡᱚᱢᱟ ᱱᱟᱦᱟᱜ᱾ ᱦᱮᱸ? ᱥᱚᱲᱮᱢ ᱡᱚᱢ ᱦᱩᱭᱩᱜᱼᱟ, ᱤᱱᱟᱹ ᱯᱚᱨᱮ ᱫᱟᱠᱟᱢ ᱡᱚᱢᱟ? ᱚ ᱦᱚᱸ᱾ ᱟᱨ ᱟᱹᱰᱤ ᱯᱷᱟᱨᱟᱠ ᱯᱷᱟᱨᱟᱠ ᱩᱛᱩ ᱟᱨ ᱫᱟᱠᱟᱢ ᱫᱚᱦᱚ ᱠᱮᱫ ᱫᱚ? ᱦᱳᱭ, ᱥᱟᱦᱟ ᱟᱠᱟᱫ ᱫᱚ᱾ ᱚ ᱦᱚᱸ᱾ ᱪᱮᱫ ᱮᱢ ᱪᱤᱠᱟᱹᱭᱮᱫᱼᱟ ᱟᱢ ᱫᱚ? ᱵᱟᱯ ᱨᱮ! ᱪᱮᱫ ᱠᱟᱱ ᱛᱟᱢᱟ ᱱᱚᱣᱟ ᱫᱚ? ᱵᱤᱨᱭᱟᱱᱤ᱾ ᱦᱮᱸ? ᱪᱤᱠᱮᱱ ᱵᱤᱨᱭᱟᱱᱤ᱾ ᱪᱤᱠᱮᱱ ᱵᱤᱨᱭᱟᱱᱤ᱾ ᱳᱦᱳ᱾ ᱯᱟᱹᱪᱷᱞᱟᱹ ᱨᱮᱯᱮ ᱧᱮᱧᱮᱞ ᱠᱟᱱᱟ, ᱱᱩᱭ ᱫᱚ ᱵᱟᱹᱦᱩ ᱠᱟᱱᱟᱭ᱾ ᱟᱨ ᱦᱚᱞᱟ ᱞᱮ ᱥᱚᱲᱮ ᱞᱟᱜ ᱛᱟᱦᱮᱱᱟᱞᱮ ᱯᱳᱞᱴᱨᱤ ᱡᱤᱞ, ᱦᱮᱸ ᱥᱮ᱾ ᱟᱨ ᱚᱱᱟ ᱥᱚᱲᱮ ᱫᱚ ᱦᱚᱞᱟ ᱫᱚ ᱵᱟᱨ ᱦᱚᱲ ᱥᱩᱢᱩᱝ ᱞᱤᱧ ᱡᱚᱢ ᱞᱟᱜᱼᱟ, ᱤᱧ ᱟᱨ ᱵᱟᱹᱦᱩ ᱥᱩᱢᱩᱝ ᱜᱮ᱾ ᱵᱟᱵᱟ ᱟᱨ ᱟᱭᱳ ᱛᱟᱹᱠᱤᱱ ᱫᱚ ᱩᱱᱠᱤᱱ ᱫᱚ ᱵᱟᱝᱠᱤᱱ ᱡᱚᱢ ᱞᱟᱜ ᱛᱟᱦᱮᱱᱟ ᱠᱤᱱ᱾ ᱮᱱᱠᱷᱟᱱ ᱛᱮᱦᱮᱧ ᱚᱱᱟᱜᱮ ᱥᱟᱨᱮᱡ ᱥᱚᱲᱮ ᱜᱮ ᱛᱮᱦᱮᱧ ᱫᱚᱞᱮ ᱡᱚᱢ ᱞᱟᱹᱜᱤᱫ ᱱᱟᱦᱟᱜ᱾ ᱧᱮᱞᱮᱫᱼᱟ ᱯᱮ, ᱞᱩ ᱠᱟᱜᱼᱟᱭ ᱛᱷᱟᱹᱨᱤ ᱨᱮ, ᱟᱨᱦᱚᱸᱭ ᱞᱩᱞᱩ ᱠᱟᱱ ᱜᱮᱭᱟ᱾ ᱴᱷᱤᱠ ᱜᱮᱭᱟ, ᱚᱱᱟᱜᱮ ᱱᱟᱦᱟᱜ ᱱᱤᱛᱚᱜ ᱠᱟᱹᱴᱤᱡ ᱠᱟᱹᱴᱤᱡ ᱱᱟᱦᱟᱜ ᱡᱚᱢ ᱵᱟᱲᱟ ᱦᱩᱭᱩᱜᱼᱟ᱾ ᱟᱨ ᱤᱱᱟᱹ ᱯᱚᱨᱮ ᱠᱟᱹᱢᱤ ᱨᱮ ᱥᱟᱵᱚᱜ ᱦᱩᱭᱩᱜᱼᱟ ᱱᱟᱦᱟᱜ᱾ ᱟᱨ ᱤᱱᱟᱹ ᱯᱚᱨᱮ ᱪᱮᱫ ᱠᱚ ᱱᱟᱦᱟᱜ ᱵᱚᱱ ᱠᱟᱹᱢᱤ ᱠᱟᱱᱟ, ᱪᱮᱫ ᱠᱚ ᱵᱟᱵᱚ ᱠᱟᱹᱢᱤ ᱠᱟᱱᱟ, ᱧᱮᱞᱮᱫᱼᱟ ᱱᱟᱦᱟᱜ ᱵᱚᱱ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱟᱡ ᱫᱚ ᱟᱨᱦᱚᱸ ᱡᱚᱴᱮᱡ, ᱥᱚᱲᱮ ᱡᱚᱴᱮᱡ᱾ ᱚ ᱦᱚᱸ᱾ ᱟᱨ ᱫᱟᱠᱟ ᱫᱟᱢ ᱫᱚ? ᱫᱟᱠᱟ ᱫᱚᱦᱚ ᱦᱟᱛᱟᱲ ᱠᱟᱜ᱾ ᱵᱩᱡᱷᱟᱹᱜ ᱠᱟᱱᱟ ᱥᱩᱠᱨᱤ ᱨᱮᱱᱟᱜ ᱮᱢ ᱥᱟᱨᱮᱡ ᱮᱭᱟ ᱵᱟᱝ? ᱥᱩᱠᱨᱤ ᱵᱚᱭ ᱮᱢᱟᱭᱟ ᱚᱱᱮ ᱦᱟᱸᱜ᱾ ᱟᱫᱚ ᱥᱟᱨᱮᱡᱚᱜ ᱠᱟᱱ ᱜᱮᱫᱚ ᱥᱚᱲᱮ ᱦᱚᱸ ᱵᱟᱵᱟ ᱦᱟᱸᱜ ᱠᱷᱚᱱ ᱦᱚᱸ᱾ ᱟᱪᱪᱷᱟ, ᱴᱷᱤᱠ ᱜᱮᱭᱟ, ᱢᱟ ᱦᱟᱯᱮ ᱟᱞᱮ ᱦᱚᱸ, ᱤᱧ ᱦᱚᱸ ᱥᱚᱲᱮ ᱠᱟᱹᱴᱤᱡ ᱤᱧ ᱡᱚᱢ ᱞᱮᱜᱮ, ᱦᱚᱞᱟᱱᱟᱜ ᱥᱟᱨᱮᱡ ᱥᱚᱲᱮ, ᱦᱮᱸ ᱥᱮ᱾ ᱟᱨ ᱪᱮᱫ ᱦᱟᱸᱜ ᱵᱚᱱ ᱪᱤᱠᱟᱹᱭᱟ, ᱪᱮᱫ ᱦᱟᱸᱜ ᱵᱟᱵᱚᱱ ᱪᱤᱠᱟᱹᱭᱮᱫᱼᱟ, ᱧᱮᱞᱮᱫᱼᱟ ᱱᱟᱦᱟᱜ ᱵᱚᱱ ᱢᱟᱲᱟᱝ ᱥᱮᱫ ᱵᱷᱤᱰᱤᱭᱳ ᱨᱮ᱾ ᱢᱟᱲᱟᱝ ᱵᱚᱱ ᱡᱚᱢ ᱞᱮᱜᱮ ᱥᱚᱲᱮ, ᱴᱷᱤᱠ ᱜᱮᱭᱟ, ᱢᱟ ᱤᱱᱟᱹ ᱯᱚᱨᱮ ᱠᱟᱹᱢᱤ ᱴᱟᱜ ᱵᱚᱱ ᱥᱟᱵᱚᱜᱼᱟ᱾ ᱪᱮᱫ? ᱱᱚᱣᱟ ᱫᱚ ᱦᱚᱞᱟᱱᱟᱜ ᱥᱟᱨᱮᱡ ᱥᱚᱲᱮ ᱠᱟᱱᱟ᱾ ᱟᱨ ᱱᱤᱛᱚᱜ ᱡᱚᱡᱚᱢ ᱞᱤᱧ ᱫᱩᱲᱩᱵ ᱟᱠᱟᱱᱟ ᱱᱟᱦᱟᱜ᱾ ᱤᱧ ᱫᱚ ᱵᱟᱹᱴᱤ ᱨᱮ᱾ ᱵᱟᱹᱦᱩ ᱫᱚ ᱵᱟᱹᱴᱤ ᱨᱮ ᱟᱨ ᱤᱧ ᱫᱚ ᱛᱷᱟᱹᱨᱤ ᱨᱮ᱾ ᱴᱷᱤᱠ ᱜᱮᱭᱟ, ᱱᱚᱣᱟ ᱜᱮ ᱱᱟᱦᱟᱜ ᱵᱚᱱ ᱡᱚᱢᱟ ᱱᱟᱦᱟᱜ᱾ ᱟᱨ ᱤᱱᱟᱹ ᱯᱚᱨᱮ ᱪᱮᱫ ᱵᱚᱱ ᱪᱤᱠᱟᱹᱭᱟ? ᱧᱮᱞᱟᱵᱚᱱ ᱡᱟᱦᱟᱱᱟᱜ ᱠᱟᱹᱢᱤ ᱠᱚ᱾ ᱧᱮᱞᱟᱵᱚᱱ ᱡᱟᱦᱟᱱᱟᱜ ᱠᱟᱹᱢᱤ ᱠᱚ᱾ ᱟᱪᱪᱷᱟ, ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱱᱤᱛᱚᱜ ᱜᱮ ᱩᱢ ᱠᱷᱚᱱ ᱞᱤᱧ ᱨᱩᱣᱟᱹᱲ ᱦᱮᱡ ᱟᱠᱟᱱᱟ ᱟᱨ ᱨᱩᱣᱟᱹᱲ ᱦᱮᱡ ᱠᱟᱛᱮ ᱱᱤᱛᱚᱜ ᱦᱟᱯᱮ ᱞᱤᱧ ᱫᱩᱲᱩᱵ ᱵᱟᱲᱟ ᱟᱠᱟᱱᱟ ᱟᱨ ᱩᱭᱦᱟᱹᱨ ᱦᱩᱭᱩᱜ ᱠᱟᱱᱟ ᱱᱤᱛᱚᱜ ᱢᱤᱫᱴᱟᱝ ᱡᱚᱢᱟᱜ ᱵᱮᱱᱟᱣ ᱦᱩᱭᱩᱜᱼᱟ ᱱᱟᱦᱟᱜ᱾ ᱛᱤᱠᱤᱱ ᱵᱮᱲᱟ ᱫᱟᱠᱟ ᱵᱟᱭ ᱡᱚᱢ ᱥᱟᱱᱟ ᱠᱟᱱᱟ, ᱱᱤᱛᱚᱜ ᱛᱤᱠᱤᱱ ᱟᱠᱟᱱᱟ, ᱦᱮᱸ ᱥᱮ? ᱟᱨ ᱫᱟᱠᱟ ᱡᱚᱢ ᱨᱮ ᱩᱱᱟᱹᱜ ᱢᱚᱱᱮ ᱵᱟᱭ ᱦᱤᱡᱩᱜ ᱠᱟᱱᱟ ᱱᱤᱛᱚᱜ᱾ ᱟᱫᱚ ᱩᱭᱦᱟᱹᱨᱮᱜᱼᱟ ᱞᱤᱧ ᱢᱤᱫᱴᱟᱝ ᱡᱚᱢᱟᱜ ᱞᱤᱧ ᱵᱮᱱᱟᱣ ᱞᱟᱹᱜᱤᱫ᱾ ᱪᱮᱫ ᱡᱚᱢᱟᱜ ᱞᱟᱝ ᱛᱮᱭᱟᱨ ᱞᱮᱠᱚ? ᱫᱟᱞᱤᱭᱟ᱾ ᱫᱟᱞᱤᱭᱟ ᱞᱤᱧ ᱛᱮᱭᱟᱨ ᱞᱟᱹᱜᱤᱫ ᱱᱟᱦᱟᱜ᱾ ᱫᱟᱞᱤᱭᱟ ᱱᱟᱦᱟᱜ ᱞᱤᱧ ᱡᱚᱢ ᱞᱟᱹᱜᱤᱫ ᱟᱨ ᱱᱚᱰᱮ ᱯᱩᱥᱤ ᱢᱤᱫᱴᱟᱝ ᱩᱢᱩᱜ ᱠᱷᱚᱱ ᱦᱮᱡ ᱛᱚᱨᱟ ᱧᱤᱨᱚᱝ ᱧᱤᱨᱚᱝᱚᱜ ᱠᱟᱱᱟᱭ, ᱧᱮᱞ ᱫᱟᱲᱮᱭᱟᱭ ᱠᱟᱱᱟ ᱯᱮ᱾ ᱨᱮᱸᱜᱮᱡ ᱟᱠᱟᱫᱮᱭᱟ᱾ ᱨᱮᱸᱜᱮᱡ ᱟᱠᱟᱫᱮᱭᱟ᱾ ᱪᱮᱫ, ᱪᱮᱫ? ᱧᱮᱞ ᱠᱟᱱᱟ ᱯᱮ ᱱᱚᱜᱼᱚᱭ ᱯᱩᱥᱤ᱾ ᱠᱚᱭᱚᱜ ᱜᱮ ᱵᱟᱭ ᱠᱚᱭᱚᱜ ᱞᱟᱜᱼᱟ᱾ ᱵᱟᱭ ᱠᱚᱭᱚᱜ ᱞᱟᱜᱼᱟ᱾ ᱵᱟᱭ ᱠᱚᱭᱚᱜᱟ, ᱩᱱᱤ ᱯᱩᱥᱤ ᱞᱟᱡᱟᱜ ᱠᱟᱱᱟᱭ᱾ ᱱᱤᱛᱚᱜ ᱫᱚ ᱦᱟᱸᱜ ᱞᱤᱧ ᱥᱟᱯᱲᱟᱣᱜ ᱠᱟᱱᱟ ᱟᱨ ᱪᱟᱞᱟᱜ ᱞᱟᱹᱜᱤᱫ ᱞᱤᱧ ᱢᱟᱨᱠᱮᱴ᱾ ᱟᱨ ᱢᱟᱨᱠᱮᱴ ᱨᱮ ᱪᱮᱫ ᱠᱚᱞᱤᱧ ᱦᱟᱛᱟᱣ ᱞᱟᱹᱜᱤᱫ, ᱪᱮᱫ ᱠᱚ ᱱᱟᱦᱟᱜ ᱞᱤᱧ ᱢᱟᱨᱠᱮᱴᱤᱝ ᱞᱟᱹᱜᱤᱫ, ᱵᱟᱥ ᱪᱟᱞᱟᱣ ᱠᱟᱛᱮ ᱵᱚᱱ ᱴᱷᱤᱠᱟᱹ ᱫᱟᱲᱮᱭᱟᱜ ᱠᱟᱱᱟ ᱱᱟᱦᱟᱜ᱾ ᱴᱷᱤᱠ ᱜᱮᱭᱟ, ᱟᱯᱮ ᱵᱷᱤᱰᱤᱭᱳ ᱨᱮ ᱛᱟᱵᱚᱱ ᱛᱟᱦᱮᱱ ᱯᱮ ᱟᱨ ᱢᱤᱫ ᱫᱷᱟᱣ ᱛᱮᱵᱚᱱ ᱢᱟᱨᱠᱮᱴᱤᱝᱟ᱾ ᱪᱮᱫ ᱮᱢ ᱚᱰᱚᱠᱟᱹᱧ ᱠᱟᱱᱟ ᱨᱮ? ᱦᱮᱸ, ᱚᱱᱟ ᱫᱚ ᱵᱟᱹᱧ ᱦᱚᱨᱚᱜᱟ ᱦᱟᱸᱜ᱾ ᱱᱚᱣᱟ ᱜᱮ ᱦᱚᱨᱚᱜ ᱢᱮ᱾ ᱦᱮᱸ? ᱥᱟᱨᱴ ᱡᱟᱦᱟᱱᱟᱜ ᱜᱮ ᱦᱚᱨᱚᱜᱟᱹᱧ᱾ ᱥᱟᱨᱴ ᱮᱢ ᱦᱚᱨᱚᱜᱟ᱾ ᱥᱟᱨᱴ, ᱴᱨᱟᱣᱡᱟᱨ, ᱵᱟᱥ᱾ ᱢᱟᱨᱠᱮᱴᱤᱝ ᱱᱟᱦᱟᱜ ᱞᱤᱧ ᱪᱟᱞᱟᱜ ᱠᱟᱱᱟ ᱟᱨ ᱢᱤᱫᱴᱟᱝ ᱯᱷᱮᱱ ᱢᱤᱫᱴᱟᱝ ᱠᱷᱟᱨᱟᱯ ᱟᱠᱟᱱᱟ᱾ ᱠᱷᱟᱨᱟᱯ ᱢᱟᱱᱮ ᱪᱮᱫ ᱤᱧ ᱞᱟᱹᱭ ᱟᱯᱮᱭᱟ? ᱡᱩᱫᱤᱢ ᱪᱟᱹᱞᱩᱭᱟ, ᱜᱟᱱᱚᱜ ᱜᱮᱭᱟ᱾ 15 ᱢᱤᱱᱤᱴ ᱜᱟᱱ ᱡᱩᱫᱤᱢ ᱪᱟᱹᱞᱩᱭᱟ ᱥᱮ, ᱛᱟᱭᱚᱢ ᱫᱚ ᱯᱷᱮᱱ ᱯᱩᱨᱟᱹ ᱜᱚᱨᱚᱢᱚᱜ ᱠᱟᱱᱟ᱾ ᱟᱫᱚ ᱚᱱᱟᱜᱮ ᱧᱮᱞ ᱧᱚᱜ ᱦᱚᱪᱚ ᱦᱩᱭᱩᱜ ᱞᱟᱹᱜᱤᱫ ᱱᱟ, ᱪᱮᱫ ᱪᱤᱠᱟᱹ ᱠᱟᱱᱟ, ᱪᱮᱫ ᱫᱚ ᱵᱟᱭ ᱪᱤᱠᱟᱹ ᱠᱟᱱᱟ᱾ ᱟᱫᱚ ᱢᱟᱱᱮ ᱜᱚᱨᱚᱢᱚᱜ ᱜᱮᱭᱟ, ᱢᱮᱱᱠᱷᱟᱱ ᱰᱷᱮᱨ ᱜᱮ ᱜᱚᱨᱚᱢᱚᱜ ᱠᱟᱱᱟ᱾ ᱡᱟᱞᱟᱜ ᱠᱟᱱᱟ, ᱡᱟᱞᱟᱣ ᱞᱮᱠᱟ ᱵᱩᱡᱷᱟᱹᱜ ᱠᱟᱱᱟ᱾ ᱟᱨ ᱪᱮᱫᱟᱜ ᱥᱮ ᱯᱞᱟᱥᱴᱤᱠ ᱨᱮᱱᱟᱝ ᱡᱟᱦᱟᱸ ᱪᱮᱛᱟᱱ ᱠᱚᱵᱷᱟᱨ ᱢᱮᱱᱟᱜᱼᱟ ᱥᱮ, ᱤᱭᱟᱹ ᱨᱮᱱᱟᱝ ᱦᱟᱸᱜ, ᱯᱷᱮᱱ ᱨᱮᱱᱟᱝ, ᱚᱱᱟ ᱠᱚ ᱥᱚ ᱚᱰᱚᱠ ᱜᱚᱫᱚᱜ ᱠᱟᱱ ᱞᱮᱠᱟ ᱥᱚ ᱠᱟᱱᱟ, ᱢᱟᱱᱮ ᱵᱩᱡᱷᱟᱹᱜ ᱠᱟᱱᱟ᱾ ᱚᱱᱟᱜᱮ ᱟᱫᱚ ᱧᱮᱞ ᱟᱹᱜᱩ ᱦᱚᱪᱚ ᱦᱩᱭᱩᱜ ᱞᱟᱹᱜᱤᱫ ᱢᱤᱥᱛᱨᱤ ᱴᱷᱮᱱ᱾ ᱟᱨ ᱡᱟᱦᱟᱱᱟᱜ ᱥᱟᱢᱟᱱ ᱠᱚ ᱵᱚᱫᱚᱞ ᱨᱮᱱᱟᱜ ᱢᱮᱱᱟᱜ ᱠᱷᱟᱱ ᱵᱚᱫᱚᱞ ᱟᱹᱜᱩ ᱦᱚᱪᱚ ᱦᱩᱭᱩᱜᱼᱟ᱾ ᱴᱷᱤᱠ ᱜᱮᱭᱟ ᱱᱟᱦᱟᱜ, ᱢᱟ ᱛᱟᱦᱚᱞᱮ ᱢᱟᱨᱠᱮᱴᱤᱝ ᱵᱚᱱ ᱪᱟᱞᱟᱜ ᱠᱟᱱᱟ᱾ ᱟᱨ ᱴᱷᱤᱠ ᱜᱮᱭᱟ, ᱟᱨ ᱪᱮᱫ ᱤᱧ ᱢᱮᱱᱟ, ᱱᱤᱛᱚᱜ ᱫᱚᱞᱤᱧ ᱨᱮᱰᱤ ᱠᱟᱱᱟ ᱟᱨ ᱢᱟᱨᱠᱮᱴ ᱞᱟᱹᱜᱤᱫ ᱱᱟᱦᱟᱜ ᱞᱤᱧ ᱚᱰᱚᱠ ᱩᱛᱟᱹᱨᱚᱜ ᱠᱟᱱᱟ᱾ ᱯᱟᱝᱠᱷᱟ ᱱᱟᱜ ᱱᱚᱣᱟ ᱯᱟᱝᱠᱷᱟ ᱜᱮ ᱱᱟᱥᱮᱱᱟᱜ ᱠᱷᱟᱨᱟᱯ ᱧᱚᱜ ᱠᱟᱱᱟ᱾ ᱱᱚᱣᱟ ᱯᱟᱝᱠᱷᱟ ᱜᱮ ᱱᱟᱜ ᱞᱤᱧ ᱫᱮᱠᱷᱟᱣ ᱟᱹᱜᱩᱭ ᱞᱟᱹᱜᱤᱫ ᱱᱟᱦᱟᱜ᱾ ᱪᱮᱫ ᱪᱤᱠᱟᱹ ᱠᱟᱱᱟ, ᱪᱮᱫ ᱵᱟᱭ ᱪᱤᱠᱟᱹ ᱠᱟᱱᱟ, ᱚᱱᱟ ᱜᱮ ᱱᱟᱜ ᱞᱤᱧ ᱧᱮᱞ ᱟᱹᱜᱩ ᱦᱚᱪᱚ ᱞᱟᱹᱜᱤᱫ ᱱᱟᱦᱟᱜ᱾ ᱴᱷᱤᱠ ᱜᱮᱭᱟ, ᱱᱤᱛᱚᱜ ᱫᱚ ᱱᱟᱦᱟᱜ ᱵᱚᱱ ᱧᱟᱯᱟᱢᱟ ᱢᱟᱨᱠᱮᱴ ᱨᱮ ᱩᱛᱟᱹᱨ, ᱟᱨ ᱢᱟᱨᱠᱮᱴ ᱨᱮ ᱪᱮᱫ ᱠᱚ ᱱᱟᱦᱟᱜ ᱵᱚᱱ ᱢᱟᱨᱠᱮᱴᱤᱝ ᱮᱜᱼᱟ᱾ ᱦᱳᱭ, ᱦᱟᱴ ᱞᱤᱧ ᱪᱟᱞᱟᱜ ᱠᱟᱱᱟ᱾ ᱦᱟᱴ ᱵᱟᱡᱟᱨ᱾ ᱦᱟᱴ ᱵᱟᱡᱟᱨ᱾ ᱞᱟᱹᱰᱩ ᱫᱚ ᱵᱟᱝᱟ, ᱚᱱᱮ ᱠᱤᱱ ᱢᱮᱱᱮᱫᱼᱟ ᱪᱷᱳᱞᱟ᱾ ᱢᱚᱴᱚᱨ ᱵᱷᱟᱡᱟ᱾ ᱢᱚᱴᱚᱨ ᱵᱷᱟᱡᱟ᱾ ᱢᱚᱴᱚᱨ ᱵᱷᱟᱡᱟ ᱪᱤᱠᱟᱹᱭᱮᱱᱟ? ᱟᱫᱚ ᱫᱟᱹᱭ ᱞᱮ ᱞᱟᱹᱰᱩ ᱟᱹᱜᱩ ᱛᱚᱨᱟᱭ ᱢᱮ᱾ ᱢᱚᱴᱚᱨ ᱠᱷᱟᱱ ᱫᱚ ᱟᱹᱰᱤ ᱜᱷᱟᱹᱲᱤᱡ ᱮᱢ ᱡᱚᱢᱟ᱾ ᱚ ᱦᱚᱸ, ᱢᱚᱴᱚᱨ ᱵᱷᱟᱡᱟ ᱞᱟᱝ ᱟᱹᱜᱩᱭᱟ ᱵᱟᱝ? ᱠᱷᱟᱱ ᱫᱚ ᱛᱤᱠᱤᱱᱮᱢ ᱡᱚᱢ ᱪᱟᱵᱟ ᱠᱷᱟᱱ ᱫᱚ ᱵᱟᱝ? ᱦᱮᱸ, ᱴᱷᱤᱠ ᱜᱮᱭᱟ, ᱢᱟᱨᱠᱮᱴ ᱨᱮ ᱵᱚᱱ ᱧᱟᱯᱟᱢ ᱠᱟᱱᱟ, ᱢᱟ᱾ ᱟᱹᱰᱤᱜᱟᱱ ᱥᱟᱢᱟᱱ ᱢᱟᱨᱠᱮᱴᱤᱝ ᱦᱩᱭᱱᱟ, ᱢᱤᱫ ᱡᱷᱚᱞᱟ ᱩᱛᱟᱹᱨ᱾ ᱴᱷᱤᱠ ᱜᱮᱭᱟ, ᱱᱤᱛᱚᱜ ᱫᱚ ᱱᱟᱦᱟᱜ ᱵᱚᱱ ᱨᱩᱣᱟᱹᱲ ᱠᱟᱱᱟ ᱚᱲᱟᱜ ᱥᱮᱫ ᱜᱮ᱾ ᱱᱤᱛᱚᱜ ᱜᱮ ᱢᱟᱨᱠᱮᱴ ᱠᱷᱚᱱ ᱞᱤᱧ ᱨᱩᱣᱟᱹᱲ ᱦᱮᱡ ᱟᱠᱟᱱᱟ, ᱟᱨ ᱢᱟᱨᱠᱮᱴ ᱠᱷᱚᱱ ᱨᱩᱣᱟᱹᱲ ᱥᱟᱶ ᱛᱮᱜᱮ ᱟᱨᱦᱚᱸ ᱢᱟᱢᱚ ᱚᱲᱟᱜ ᱠᱷᱚᱱ ᱠᱚᱞ ᱦᱮᱡ ᱟᱠᱟᱱᱟ᱾ ᱟᱨ ᱱᱤᱛᱚᱜ ᱪᱟᱞᱟᱜ ᱦᱩᱭᱩᱜᱼᱟ ᱩᱲᱤᱥᱥᱟ, ᱯᱟᱠᱴᱤᱭᱟᱹ᱾ ᱟᱨ ᱚᱸᱰᱮ ᱜᱮ ᱢᱟᱹᱢᱤ ᱠᱟᱹᱴᱤᱡ ᱟᱡᱟᱜ ᱨᱩᱣᱟᱹ ᱛᱟᱭ ᱦᱮᱡ ᱟᱠᱟᱱᱟ, ᱢᱟᱱᱮ ᱛᱟᱹᱵᱤᱭᱚᱛ ᱛᱟᱭ ᱵᱤᱜᱽᱲᱟᱣ ᱧᱚᱜ ᱟᱠᱟᱱ ᱛᱟᱭᱟ᱾ ᱪᱟᱞᱟᱣ ᱞᱮᱱ ᱛᱟᱦᱮᱱ ᱠᱤᱱ ᱯᱮᱲᱟ ᱦᱤᱨᱤ, ᱟᱨ ᱚᱱᱛᱮ ᱨᱮᱜᱮ ᱛᱟᱹᱵᱤᱭᱚᱛ ᱛᱟᱭ ᱠᱟᱹᱴᱤᱡ ᱠᱷᱟᱨᱟᱯ ᱧᱚᱜ ᱟᱠᱟᱱᱟ, ᱚᱱᱟ ᱠᱷᱟᱹᱛᱤᱨ ᱛᱮ ᱱᱤᱛᱚᱜ ᱪᱟᱞᱟᱜ ᱦᱩᱭᱩᱜ ᱞᱟᱹᱜᱤᱫ ᱱᱟ᱾ ᱢᱟᱹᱢᱤ ᱜᱮ ᱱᱟᱦᱟᱜ ᱟᱹᱜᱩ ᱦᱩᱭᱩᱜ ᱞᱟᱹᱜᱤᱫ ᱱᱟ᱾ ᱢᱟᱢᱚ ᱟᱨ ᱢᱟᱹᱢᱤ ᱛᱟᱹᱠᱤᱱ ᱠᱤᱱ ᱪᱟᱞᱟᱣ ᱞᱮᱱ ᱛᱟᱦᱮᱸ ᱩᱲᱤᱥᱥᱟ, ᱟᱨ ᱚᱸᱰᱮ ᱠᱷᱚᱱ ᱜᱮ ᱱᱤᱛᱚᱜ ᱯᱷᱳᱱ ᱦᱮᱡ ᱟᱠᱟᱱ ᱛᱟᱦᱮᱱᱟ ᱚᱱᱛᱮ ᱠᱷᱚᱱ ᱜᱮ᱾ ᱟᱨ ᱢᱟᱹᱢᱤᱭᱟᱜ ᱠᱟᱹᱴᱤᱡ ᱛᱟᱹᱵᱤᱭᱚᱛ ᱠᱷᱟᱨᱟᱯ ᱟᱠᱟᱱᱟ, ᱚᱱᱟ ᱜᱮ ᱱᱟᱦᱟᱜ ᱩᱱᱤ ᱟᱹᱜᱩ ᱜᱮ ᱱᱟᱦᱟᱜ ᱪᱟᱞᱟᱜ ᱦᱩᱭᱩᱜ ᱞᱟᱹᱜᱤᱫ ᱱᱟ᱾ ᱴᱷᱤᱠ ᱜᱮᱭᱟ, ᱛᱟᱦᱚᱞᱮ ᱪᱟᱞᱟᱜ ᱠᱟᱱᱟ ᱵᱚᱱ ᱩᱱᱤ ᱟᱹᱜᱩ ᱜᱮ ᱱᱟᱦᱟᱜ᱾ ᱟᱨ ᱪᱮᱫ ᱤᱧ ᱞᱟᱹᱭᱟ ᱦᱟᱸᱜ? ᱪᱮᱫ ᱤᱧ ᱞᱟᱹᱭ ᱟᱯᱮ ᱠᱟᱱᱟ, ᱱᱚᱜᱼᱚ ᱱᱟ ᱯᱷᱮᱱ ᱧᱮᱞᱮᱫᱼᱟ ᱯᱮ, ᱢᱤᱥᱛᱨᱤ ᱴᱷᱮᱱ ᱤᱫᱤ ᱦᱩᱭ ᱞᱮᱱ ᱛᱟᱦᱮᱱᱟ ᱵᱮᱱᱟᱣ ᱞᱟᱹᱜᱤᱫ᱾ ᱚᱸᱰᱮ ᱢᱤᱥᱛᱨᱤ ᱚᱲᱟᱜ ᱨᱮᱫᱚ ᱟᱹᱪᱩᱨᱮᱱᱟ, ᱟᱹᱰᱤ ᱪᱮᱦᱨᱟ ᱟᱹᱪᱩᱨᱮᱱᱟ, ᱴᱷᱤᱠ ᱜᱮᱭᱟ᱾ ᱪᱮᱫ ᱠᱚᱪᱚ ᱠᱚ ᱵᱚᱫᱚᱞ ᱠᱟᱜᱼᱟ, ᱠᱚᱱᱰᱮᱱᱥᱟᱨ ᱮᱢᱟᱱ ᱠᱤᱪᱷᱩ ᱪᱮᱫ ᱠᱚᱪᱚ ᱠᱚ ᱵᱚᱫᱚᱞ ᱠᱟᱜᱼᱟ, ᱚᱱᱟ ᱛᱮᱜᱮ ᱵᱟᱭ ᱟᱹᱪᱩᱨᱚᱜ ᱠᱟᱱ ᱛᱟᱦᱮᱱᱟ, ᱞᱚᱞᱚᱜ ᱠᱟᱱ ᱛᱟᱦᱮᱱᱟ, ᱪᱤᱠᱟᱹᱜ ᱠᱟᱱ ᱛᱟᱦᱮᱱᱟ᱾ ᱚᱲᱟᱜ ᱨᱤᱧ ᱟᱹᱜᱩ ᱠᱮᱜᱼᱟ, ᱟᱹᱪᱩᱨᱮᱱᱟ ᱠᱤᱪᱷᱩ ᱜᱷᱟᱹᱲᱤᱡ, ᱴᱷᱤᱠ ᱜᱮ, ᱟᱨᱦᱚᱸ ᱤᱱᱟᱹ ᱚᱱᱠᱟ ᱜᱮ, ᱡᱟᱦᱟᱸ ᱞᱮᱠᱟ ᱢᱟᱲᱟᱝ ᱛᱟᱦᱮᱸ ᱠᱟᱱᱟ, ᱟᱨᱦᱚᱸ ᱚᱱᱠᱟ ᱜᱮ ᱟᱹᱪᱩᱨ ᱦᱚᱸ ᱵᱟᱭ ᱟᱹᱪᱩᱨᱚᱜ ᱠᱟᱱᱟ, ᱪᱮᱫ ᱦᱚᱸ ᱵᱟᱝ ᱜᱮ᱾ ᱢᱟᱱᱮ ᱢᱤᱫ ᱫᱷᱟᱣ ᱡᱩᱫᱤ, ᱢᱟᱱᱮ ᱱᱚᱣᱟ ᱠᱚ ᱡᱤᱱᱤᱥ ᱥᱮ ᱯᱟᱝᱠᱷᱟ ᱠᱚ ᱢᱤᱫ ᱫᱷᱟᱣ ᱠᱷᱟᱨᱟᱯᱚᱜᱼᱟ ᱥᱮ, ᱛᱟᱭᱚᱢ ᱫᱚ ᱫᱤᱱ ᱜᱮ ᱠᱷᱟᱨᱟᱯ ᱟᱠᱟ, ᱠᱷᱟᱨᱟᱯ ᱟᱠᱟ, ᱠᱷᱟᱨᱟᱯ ᱟᱠᱟ, ᱚᱱᱠᱟ ᱜᱮ ᱛᱟᱦᱮᱱᱟ᱾ ᱟᱹᱰᱤ ᱤᱭᱟᱹ ᱜᱮᱭᱟ, ᱢᱟᱱᱮ ᱵᱮᱠᱟᱨ ᱜᱮᱭᱟ, ᱵᱮᱱᱟᱣ ᱠᱟᱛᱮᱫ ᱦᱚᱸ ᱪᱮᱫ ᱦᱚᱸ ᱵᱟᱭ ᱜᱟᱱᱚᱜᱼᱟ, ᱫᱤᱱ ᱜᱮ ᱠᱷᱟᱨᱟᱯ ᱟᱠᱟ ᱛᱟᱦᱮᱱᱟ᱾ ᱱᱟᱣᱟ ᱨᱮᱜᱮ ᱡᱟᱦᱟᱸ ᱵᱮᱥ ᱛᱟᱦᱮᱱᱟ, ᱤᱱᱟᱹᱜᱮ ᱵᱮᱥ ᱛᱟᱦᱮᱱᱟ᱾ ᱟᱹᱰᱤ ᱠᱤᱪᱷᱩ ᱥᱚᱯᱤᱝ ᱟᱹᱜᱩ ᱦᱩᱭᱱᱟ, ᱟᱹᱰᱤ ᱠᱤᱪᱷᱩ ᱢᱟᱨᱠᱮᱴᱤᱝ ᱟᱹᱜᱩ ᱦᱩᱭ ᱠᱟᱱᱟ, ᱟᱨ ᱢᱟᱨᱠᱮᱴ ᱠᱷᱚᱱ ᱦᱮᱡ ᱨᱩᱣᱟᱹᱲ ᱥᱟᱶ ᱛᱮᱜᱮ ᱵᱟᱹᱦᱩ ᱫᱚ ᱩᱱᱤ ᱦᱚᱸ ᱠᱟᱹᱢᱤ ᱨᱮ ᱞᱟᱜᱟᱣ ᱟᱠᱟᱱᱟᱭ᱾ ᱵᱟᱹᱦᱩ ᱫᱚ ᱱᱚᱰᱮ ᱠᱟᱹᱢᱤ ᱠᱟᱱᱟᱭ᱾ ᱮ ᱜᱚ, ᱪᱮᱫ ᱮᱢ ᱪᱤᱠᱟᱹᱭᱮᱫ ᱛᱟᱞᱟᱝᱟ? ᱦᱩᱲᱩᱧ ᱚᱣᱟᱨᱮᱜᱼᱟ᱾ ᱵᱟᱹᱦᱩ ᱫᱚ ᱦᱩᱲᱩᱭ ᱚᱣᱟᱨᱮᱜᱼᱟ᱾ ᱢᱟᱱᱮ, ᱧᱮᱞᱮ ᱠᱟᱱᱟ ᱯᱮ, ᱛᱤᱱᱟᱹᱜ ᱪᱷᱩᱴᱟᱹᱜ ᱠᱩᱲᱤ ᱠᱟᱱᱟᱭ, ᱛᱤᱱᱟᱹᱜ ᱪᱷᱩᱴᱟᱹᱜ ᱠᱩᱲᱤ ᱠᱟᱱᱟᱭ, ᱵᱟᱝ? ᱱᱤᱛᱚᱜ ᱜᱮ ᱢᱟᱨᱠᱮᱴ ᱠᱷᱚᱱ ᱞᱤᱧ ᱨᱩᱣᱟᱹᱲ ᱦᱮᱡ ᱟᱠᱟᱱᱟ, ᱟᱨ ᱱᱩᱭ ᱠᱟᱹᱢᱤ ᱯᱮ ᱧᱮᱞᱮ ᱠᱟᱱᱟ᱾ ᱦᱚᱸ᱾ ᱟᱨ ᱤᱧ ᱦᱚᱧ ᱪᱟᱞᱟᱜ ᱞᱟᱹᱜᱤᱫ ᱱᱟᱦᱟᱜ, ᱵᱟᱵᱟ ᱛᱟᱹᱞᱤᱧ ᱞᱤᱧ ᱪᱟᱞᱟᱜ ᱞᱟᱹᱜᱤᱫ ᱟᱹᱞᱤᱧ᱾ ᱴᱷᱤᱠ ᱜᱮᱭᱟ, ᱢᱟ ᱛᱟᱦᱚᱞᱮ ᱡᱚᱛᱚ ᱦᱚᱲ ᱠᱚᱵᱚᱱ ᱪᱟᱞᱟᱜᱼᱟ, ᱢᱤᱫ ᱫᱷᱟᱣ ᱛᱮᱵᱚᱱ ᱪᱟᱞᱟᱜᱼᱟ ᱟᱨ ᱧᱮᱞ ᱟᱹᱜᱩᱭᱟᱵᱚᱱ, ᱢᱟᱹᱢᱤ ᱵᱚᱱ ᱟᱹᱜᱩᱭᱮᱭᱟ ᱡᱚᱛᱚ ᱦᱚᱲ ᱛᱮ᱾ ᱪᱚ ᱛᱟᱦᱚᱞᱮ ᱴᱷᱤᱠ ᱜᱮᱭᱟ, ᱢᱟ ᱵᱷᱤᱰᱤᱭᱳ ᱨᱮᱵᱚᱱ ᱛᱟᱦᱮᱱᱟ᱾ ᱢᱟ ᱪᱟᱞᱟᱜ ᱠᱟᱱᱟ ᱵᱚᱱ ᱩᱲᱤᱥᱥᱟ᱾ ᱵᱟᱵᱟ ᱛᱟᱹᱞᱤᱧ ᱞᱤᱧ ᱪᱟᱞᱟᱜ ᱠᱟᱱᱟ ᱟᱨ ᱱᱤᱛᱚᱜ ᱵᱟᱱᱟ ᱦᱚᱲ ᱞᱤᱧ ᱨᱮᱰᱤ ᱟᱠᱟᱱᱟ ᱱᱟᱦᱟᱜ᱾ ᱴᱷᱤᱠ ᱜᱮᱭᱟ, ᱪᱟᱞᱟᱜ ᱠᱟᱱᱟ ᱵᱚᱱ ᱟᱨ ᱧᱟᱯᱟᱢ ᱟᱵᱚᱱ ᱱᱟᱦᱟᱜ ᱦᱟᱸᱰᱮ ᱜᱮ᱾ ᱴᱷᱤᱠ ᱜᱮᱭᱟ, ᱢᱟ ᱵᱷᱤᱰᱤᱭᱳ ᱨᱮᱵᱚᱱ ᱛᱟᱦᱮᱱ ᱢᱟ᱾ ᱱᱤᱛᱚᱜ ᱞᱤᱧ ᱥᱮᱴᱮᱨ ᱟᱠᱟᱱᱟ ᱯᱟᱠᱴᱤᱭᱟᱹ ᱩᱲᱤᱥᱥᱟ ᱪᱚᱠ ᱨᱮ ᱢᱮᱱᱟᱜ ᱞᱤᱧᱟ᱾ ᱟᱨ ᱱᱚᱰᱮ ᱜᱮ ᱢᱟᱢᱤ ᱱᱟᱦᱟᱜ ᱛᱟᱵᱤᱭᱚᱛ ᱛᱟᱭ ᱠᱷᱟᱨᱟᱯ ᱟᱠᱟᱱ ᱛᱟᱦᱮᱱᱟ᱾ ᱟᱨ ᱱᱚᱣᱟ ᱤᱧᱟᱹᱜ ᱯᱟᱹᱪᱷᱞᱟᱹ ᱯᱟᱦᱴᱟ ᱨᱮ ᱡᱟᱦᱟᱸ ᱚᱲᱟᱜ ᱯᱮ ᱧᱮᱞ ᱧᱟᱢᱮᱫᱼᱟ, ᱱᱚᱰᱮ ᱰᱟᱠᱛᱟᱨᱟᱜ ᱪᱮᱢᱵᱟᱨ ᱢᱮᱱᱟᱜᱼᱟ᱾ ᱱᱚᱰᱮ ᱜᱮ ᱢᱟᱢᱤ ᱫᱚ ᱱᱟᱦᱟᱜ ᱢᱮᱱᱟᱭᱟ᱾ ᱟᱨ ᱱᱤᱛᱚᱜ ᱫᱚ ᱴᱷᱤᱠ ᱧᱚᱜ ᱟᱠᱟᱱᱟᱭ ᱱᱟᱦᱟᱜ᱾ ᱟᱨ ᱱᱤᱛᱚᱜ ᱢᱟᱢᱤ ᱤᱫᱤ ᱠᱟᱛᱮᱫ ᱱᱟᱦᱟᱜ ᱚᱲᱟᱜ ᱱᱟᱦᱟᱜ ᱞᱮ ᱥᱮᱱᱚᱜᱼᱟ᱾ ᱵᱟᱵᱟ ᱢᱮᱱᱟᱭᱟ, ᱢᱟᱢᱤ ᱢᱮᱱᱟᱭᱟ, ᱢᱟᱢᱚ ᱟᱨ ᱤᱧ᱾ ᱵᱟᱨᱭᱟ ᱜᱟᱹᱰᱤ ᱢᱮᱱᱟᱜᱼᱟ᱾ ᱨᱩᱣᱟᱹᱲᱟᱞᱮ ᱱᱟᱦᱟᱜ ᱱᱤᱛᱚᱜ ᱫᱚ᱾ ᱴᱷᱤᱠ ᱜᱮᱭᱟ, ᱢᱟ ᱛᱟᱦᱚᱞᱮ᱾ ᱦᱮᱸ, ᱵᱟᱵᱟ ᱫᱚ ᱫᱷᱩᱛᱤ ᱟᱛᱮ ᱜᱮ ᱪᱟᱞᱟᱣ ᱞᱮᱱ ᱛᱟᱦᱮᱱᱟᱭ᱾ ᱱᱤᱛᱚᱜ ᱩᱛᱟᱹᱨ ᱞᱤᱧ ᱨᱩᱣᱟᱹᱲ ᱠᱟᱱᱟ᱾ ᱥᱮᱱᱚᱜ ᱥᱮᱱᱚᱜ ᱛᱮᱜᱮ ᱞᱤᱧ ᱟᱹᱭᱩᱵ ᱞᱮᱱ ᱛᱟᱦᱮᱱᱟ ᱟᱨ ᱪᱟᱸᱫᱚᱭ ᱦᱟᱹᱥᱩᱨ ᱟᱠᱟᱱ ᱛᱟᱦᱮᱱᱟ, ᱯᱟᱭᱟᱝ ᱯᱩᱭᱩᱝ ᱜᱚᱫ ᱟᱠᱟᱱ ᱛᱟᱦᱮᱱᱟ᱾ ᱟᱨ ᱡᱚᱠᱷᱚᱱ ᱞᱤᱧ ᱥᱮᱴᱮᱨ ᱟᱠᱟᱱ ᱛᱟᱦᱮᱱᱟ, ᱤᱱᱟᱹᱜ ᱛᱮᱫᱚ ᱢᱟᱢᱤ ᱫᱚᱭ ᱴᱷᱤᱠ ᱦᱟᱛᱟᱲ ᱟᱠᱟᱱ ᱛᱟᱦᱮᱱᱟ ᱟᱨ ᱢᱟᱱᱮ ᱴᱷᱤᱠ ᱧᱚᱜ ᱟᱠᱟᱱ ᱛᱟᱦᱮᱱᱟᱭ᱾ ᱢᱮᱰᱤᱥᱤᱱ ᱠᱚ ᱪᱟᱞᱟᱜ ᱠᱟᱱ ᱛᱟᱦᱮᱱᱟ ᱟᱨ ᱤᱧᱡᱮᱠᱥᱚᱱ ᱠᱚ ᱞᱟᱜᱟᱣ ᱟᱠᱟᱫᱮ ᱛᱟᱦᱮᱱᱟ ᱟᱨ ᱴᱷᱤᱠᱮ ᱵᱩᱡᱷᱟᱹᱣᱮᱫ ᱛᱟᱦᱮᱱᱟ᱾ ᱟᱨ ᱱᱤᱛᱚᱜ ᱩᱛᱟᱹᱨ ᱟᱞᱮ ᱫᱚᱞᱮ ᱨᱩᱣᱟᱹᱲ ᱠᱟᱱᱟ᱾ ᱟᱨ ᱵᱟᱵᱟ ᱟᱨ ᱤᱧ ᱫᱚ ᱚᱲᱟᱜ ᱞᱤᱧ ᱥᱮᱴᱮᱨᱮᱱᱟ ᱟᱨ ᱢᱟᱢᱚ ᱟᱨ ᱢᱟᱢᱤ ᱛᱟᱹᱠᱤᱱ ᱫᱚ ᱟᱠᱚ ᱚᱲᱟᱜ ᱞᱤᱧ, ᱢᱟᱢᱚ ᱚᱲᱟᱜ ᱞᱤᱧ ᱤᱫᱤ ᱦᱚᱴᱚ ᱠᱟᱫ ᱠᱤᱱᱟ᱾ ᱟᱨ ᱟᱹᱞᱤᱧ ᱦᱚᱸᱞᱤᱧ ᱥᱮᱴᱮᱨᱮᱱᱟ ᱱᱤᱛᱚᱜ ᱮᱱᱟ᱾ ᱴᱷᱤᱠ ᱜᱮᱭᱟ, ᱟᱨ ᱱᱤᱛᱚᱜ ᱟᱨ ᱪᱮᱫ ᱠᱚᱵᱚᱱ ᱪᱤᱠᱟᱹᱭᱟ ᱱᱟᱦᱟᱜ? ᱵᱟᱥ, ᱚᱲᱟᱜ ᱢᱟᱵᱚᱱ ᱥᱮᱴᱮᱨᱮᱱᱟ, ᱱᱤᱛᱚᱜ ᱫᱟᱠᱟ ᱠᱚᱵᱚᱱ ᱡᱚᱢᱟ ᱟᱨ ᱡᱟᱭᱜᱟᱜ ᱟᱵᱚᱱ, ᱥᱮ ᱪᱮᱫ ᱞᱮᱠᱟ? ᱪᱮᱫ ᱮᱢ ᱢᱮᱱᱟ? ᱟᱢ ᱡᱟᱦᱟᱱᱟᱜ ᱮᱢ ᱢᱮᱱᱟ? ᱦᱮᱸ? ᱢᱟ, ᱵᱟᱨ ᱯᱮ ᱠᱟᱛᱷᱟ ᱜᱟᱱ ᱞᱟᱹᱭ ᱢᱮ᱾ ᱪᱮᱫ ᱟᱹᱞᱤᱧ ᱞᱟᱹᱭᱟ? ᱛᱟᱺᱜᱤ ᱠᱟᱜ ᱵᱤᱱᱟᱞᱤᱧ ᱟᱹᱵᱤᱱ ᱜᱮ ᱫᱟᱠᱟ ᱡᱚᱢ᱾ ᱦᱮᱸ? ᱟᱨ ᱪᱮᱫ? ᱪᱮᱫ ᱩᱛᱩ ᱠᱚᱢ ᱛᱮᱭᱟᱨ ᱟᱠᱟᱜᱼᱟ? ᱪᱮᱫ ᱩᱛᱩ ᱠᱚᱢ ᱛᱮᱭᱟᱨ ᱦᱟᱛᱟᱲ ᱟᱠᱟᱜᱼᱟ? ᱟᱹᱞᱤᱧ ᱢᱟ ᱦᱮᱡ ᱦᱮᱡ ᱛᱮᱜᱮᱞᱤᱧ ᱧᱤᱫᱟᱹ ᱜᱚᱫ ᱮᱱᱟ᱾ ᱫᱟᱹᱞ? ᱫᱟᱹᱞ ᱟᱨ ᱴᱟᱢᱟᱴᱟᱨ ᱟᱨ ᱟᱹᱞᱩ ᱨᱟᱯᱟᱜ᱾ ᱮᱱᱟᱝ ᱟᱹᱞᱩ ᱪᱚᱠᱷᱟ᱾ ᱟᱹᱞᱩ ᱨᱟᱯᱟᱜ, ᱟᱹᱞᱩ ᱨᱟᱯᱟᱜ ᱨᱮᱱᱟᱜ ᱪᱚᱠᱷᱟ᱾ ᱟᱨ ᱫᱟᱹᱞ ᱟᱨ ᱵᱤᱞᱟᱹᱛᱤ ᱨᱮᱱᱟᱜ ᱨᱟᱥᱮ, ᱵᱟᱝ? ᱟᱨ ᱮᱱᱟᱝ ᱟᱲᱟᱜ ᱵᱷᱟᱡᱟ᱾ ᱟᱨᱦᱚᱸ ᱮᱱᱟᱝᱟᱜ ᱟᱲᱟᱜ ᱵᱷᱟᱡᱟ ᱢᱮᱱᱟᱜᱼᱟ᱾ ᱴᱷᱤᱠ ᱜᱮᱭᱟ᱾ ᱤᱱᱟᱹ ᱠᱷᱟᱱ ᱜᱮ, ᱨᱮᱸᱜᱮᱡ ᱦᱚᱲ ᱫᱚ ᱤᱱᱟᱹ ᱜᱮ ᱠᱟᱯᱷᱤ᱾ ᱠᱟᱯᱷᱤ᱾ ᱤᱱᱟᱹ ᱜᱮ ᱦᱟᱭ ᱯᱷᱟᱭ, ᱵᱟᱝᱟ? ᱠᱟᱹᱴᱤᱡ ᱦᱟᱭ ᱯᱷᱟᱭ᱾ ᱯᱷᱟᱥᱴ ᱠᱞᱟᱥ ᱱᱤᱭᱟᱹ ᱜᱮ᱾ ᱱᱤᱭᱟᱹ ᱜᱮ VIP ᱨᱮᱸᱜᱮᱡ ᱦᱚᱲᱟᱜ ᱫᱚ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱱᱚᱜᱼᱚ ᱱᱚᱝᱠᱟ ᱥᱤᱛᱩᱝ ᱨᱮ ᱦᱟᱱᱛᱮ ᱱᱟᱛᱮ ᱯᱮ ᱫᱟᱬᱟᱱᱟᱯᱮ, ᱫᱟᱜ ᱫᱚ ᱧᱩ ᱠᱟᱛᱮ ᱜᱮ ᱚᱰᱚᱠᱚᱜ ᱯᱮ, ᱟᱨ ᱫᱟᱜ ᱵᱳᱛᱚᱞ ᱦᱚᱸ ᱥᱟᱶ ᱨᱮ ᱫᱚᱦᱚ ᱠᱟᱛᱮ ᱜᱮ ᱵᱟᱦᱨᱮ ᱥᱮᱱ ᱚᱰᱚᱠᱚᱜ ᱯᱮ᱾ ᱨᱮᱸᱜᱮᱡ ᱛᱮᱫᱚ ᱵᱟᱦᱨᱮ ᱥᱮᱱ ᱫᱚ ᱟᱞᱚᱯᱮ ᱪᱟᱞᱟᱜᱼᱟ, ᱟᱨ ᱵᱟᱝᱠᱷᱟᱱ ᱫᱚ ᱱᱚᱜᱼᱚ ᱱᱚᱝᱠᱟ ᱛᱟᱞᱟ ᱦᱚᱨ ᱠᱚᱨᱮ ᱚᱠᱟ ᱞᱮᱠᱟ ᱚᱥᱩᱵᱤᱫᱷᱟ ᱦᱩᱭᱩᱜᱼᱟ᱾ ᱚᱥᱩᱵᱤᱫᱷᱟ ᱦᱩᱭ ᱜᱚᱫᱚᱜᱼᱟ ᱴᱟᱴᱠᱟ ᱜᱮ᱾ ᱫᱚᱢᱮ ᱥᱤᱛᱩᱝ ᱠᱟᱱᱟ, ᱞᱚᱞᱚ ᱦᱚᱭ ᱵᱟᱡᱟᱜ ᱠᱟᱱᱟ᱾ ᱟᱯᱟᱱ ᱟᱹᱯᱤᱱ ᱠᱷᱮᱭᱟᱞ ᱫᱚᱦᱚᱭ ᱛᱟᱯᱮ᱾ ᱟᱯᱟᱱ ᱟᱹᱯᱤᱱᱟᱜ ᱠᱷᱮᱭᱟᱞ ᱟᱯᱮ ᱛᱮᱜᱮ ᱫᱚᱦᱚᱭ ᱛᱟᱵᱚᱱ ᱯᱮ᱾ ᱟᱨ ᱚᱱᱮ ᱚᱱᱠᱟ ᱨᱮᱸᱜᱮᱡ ᱛᱮᱫᱚ ᱚᱠᱟ ᱥᱮᱱ ᱦᱚᱸ ᱟᱞᱚᱵᱚᱱ ᱚᱰᱚᱠᱚᱜ ᱢᱟ, ᱟᱨ ᱚᱰᱚᱠᱚᱜ ᱟᱵᱚᱱ ᱡᱚᱢ ᱟᱛᱮ ᱜᱮ᱾ ᱡᱚᱢ ᱟᱛᱮ ᱜᱮᱵᱚᱱ ᱚᱰᱚᱠᱚᱜ ᱢᱟ, ᱟᱨ ᱥᱟᱶᱛᱮ ᱫᱟᱜ ᱵᱳᱛᱚᱞ ᱫᱚ ᱥᱟᱶ ᱨᱮ ᱛᱟᱦᱮᱱ ᱢᱟᱜᱮ᱾ ᱛᱟᱦᱮᱱ ᱢᱟ᱾ ᱟᱨ ᱵᱟᱝᱠᱷᱟᱱ ᱥᱤᱛᱩᱝ ᱨᱮ ᱡᱩᱫᱤᱢ ᱪᱟᱞᱟᱣ ᱟᱠᱟᱱᱟ, ᱮᱱᱠᱷᱟᱱ ᱫᱚ ᱱᱟᱦᱟᱜ ᱡᱟᱦᱟᱱᱟᱜ ᱵᱟᱝ ᱡᱟᱦᱟᱱᱟᱜ ᱢᱩᱥᱠᱤᱞᱚᱜ ᱟᱢ᱾ ᱢᱩᱥᱠᱤᱞ ᱠᱷᱚᱡᱽ ᱫᱚ ᱵᱟᱵᱚ ᱠᱷᱚᱡᱚᱜ ᱠᱟᱱᱟ ᱱᱟᱦᱟᱜ, ᱦᱩᱭ ᱫᱟᱲᱮᱭᱟᱜᱼᱟ᱾ ᱚᱱᱟᱜᱮ ᱡᱚᱛᱚ ᱦᱚᱲ ᱴᱷᱮᱱ ᱱᱮᱦᱚᱨ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾